ᱜᱚᱡ ᱫᱚᱭ ᱜᱚᱡᱚᱜᱼᱟ᱾ ᱟᱯᱮ ᱫᱚ ᱵᱤᱦᱟᱹ ᱵᱚᱨᱚ ᱫᱤᱥᱚᱢ ᱵᱚᱨᱚ ᱵᱟᱧᱚᱢ ᱛᱮᱯᱮ ᱵᱟᱭᱟᱨ ᱜᱮᱭᱟ᱾ ᱟᱞᱮ ᱫᱚ ᱵᱤᱦᱟᱹ ᱴᱟᱺᱰᱤ ᱫᱤᱥᱚᱢ ᱛᱮᱨᱮᱞ ᱛᱟᱨᱚᱵ ᱡᱚᱢ ᱛᱮᱞᱮ ᱨᱚᱲ ᱜᱮᱭᱟ᱾ ᱵᱟᱯᱮ ᱨᱚᱲᱟ᱾ ᱟᱯᱮ ᱫᱚ ᱵᱤᱦᱟᱹ ᱵᱚᱨᱚ ᱵᱟᱯᱮ ᱨᱚᱲᱟ᱾ ᱫᱤᱥᱚᱢ᱾ ᱢᱮᱱ ᱟᱫᱚᱯᱮ ᱡᱚᱴᱮᱫ ᱮᱫ ᱞᱮᱭᱟ, ᱞᱟᱜᱟᱣ ᱯᱮᱭᱟ᱾ ᱪᱮᱫ ᱦᱚᱸ ᱵᱟᱝ ᱞᱟᱜᱟᱣ ᱞᱮᱭᱟ᱾ ᱵᱚᱨᱚ ᱵᱟᱭᱟᱱ ᱡᱚᱢ ᱛᱮᱯᱮ ᱵᱟᱭᱟᱨ ᱜᱮᱭᱟ᱾ ᱟᱭᱳ, ᱟᱭᱳ, ᱟᱨᱮ, ᱵᱚᱨᱚ ᱵᱟᱭᱟᱱ ᱡᱚᱢ ᱛᱮᱯᱮ ᱵᱟᱭᱟᱨ ᱜᱮᱭᱟ᱾ ᱢᱤᱫ ᱦᱚᱲ ᱵᱚᱱ ᱛᱟᱦᱮᱸ ᱠᱷᱟᱡ ᱟᱡ ᱦᱚᱸ ᱚᱱᱠᱟ ᱜᱮ ᱦᱚᱲ ᱵᱚᱱ ᱟᱹᱭᱠᱟᱹᱣᱟᱭ᱾ ᱵᱟᱲᱟ ᱠᱚᱭ ᱫᱟᱹᱲ ᱠᱮᱫ ᱫᱤ᱾ ᱵᱟᱲᱟ ᱠᱩᱲᱤ ᱢᱟᱭ ᱫᱟᱹᱲ ᱠᱮᱫ᱾ ᱫᱟᱹᱲ ᱠᱮᱫ, ᱵᱟᱞᱟ ᱠᱚᱲᱟ ᱞᱤᱧ ᱥᱟᱵᱮᱭᱟ᱾ ᱚᱠᱟᱭ ᱫᱟᱹᱲᱟ ᱱᱩᱭ? ᱦᱮᱸ, ᱵᱟᱞᱟ ᱠᱚᱲᱟ ᱞᱤᱧ ᱥᱟᱵ ᱞᱮᱠᱷᱟᱡ ᱜᱮ ᱵᱟᱝ ᱴᱷᱮᱠᱚᱢ᱾ ᱵᱟᱝ ᱪᱟᱞᱟᱜ ᱦᱮᱡ ᱮᱱᱟ ᱛᱚᱵᱮ᱾ ᱛᱚᱵᱮ, ᱴᱷᱮᱠᱚᱢ ᱭᱟ ᱟᱫᱚ ᱯᱮ, ᱮᱴᱟᱜ ᱜᱟᱹᱭ ᱟᱫᱮᱨ ᱦᱚᱴᱚ ᱠᱟᱠᱚ ᱨᱮᱜᱮ, ᱦᱮᱸ? ᱟᱫᱚ ᱥᱟᱵ ᱴᱷᱮᱠᱚᱢ ᱭᱟ᱾ ᱥᱟᱵ ᱴᱷᱮᱠᱚᱢ ᱠᱷᱟᱡ ᱵᱚᱱ ᱪᱮᱫ ᱵᱟᱝ᱾ ᱪᱮᱫ ᱵᱚᱞᱮ ᱵᱟᱹᱵᱩ ᱴᱮᱠᱟ? ᱴᱷᱤᱠ ᱟᱢ ᱴᱮᱠᱟ, ᱦᱟᱸᱰᱮ ᱦᱚᱸ᱾ ᱜᱚᱴᱟ᱾ ᱪᱮᱫ ᱱᱚᱰᱮ ᱠᱷᱚᱡ ᱫᱚᱢ ᱦᱟᱸᱰᱮ ᱦᱟᱹᱨᱤᱡ, ᱜᱚᱴᱟ᱾ ᱮᱠᱮᱱ ᱢᱟᱹᱨᱰᱤ ᱚᱲᱟᱜ᱾ ᱪᱮᱫ ᱯᱮ ᱵᱩᱡᱽ ᱠᱮᱫᱟ? ᱦᱟᱱᱛᱮ ᱨᱮ ᱠᱤᱥᱠᱩ ᱚᱲᱟᱜ᱾ ᱟᱨ ᱦᱟᱱᱛᱮ ᱟᱨᱦᱚᱸ ᱦᱟᱱᱛᱮ ᱱᱟᱛᱮ᱾ ᱦᱟᱱᱛᱮ ᱯᱟᱦᱴᱟ ᱠᱤᱥᱠᱩ ᱚᱲᱟᱜ ᱟᱨᱠᱤ᱾ ᱦᱟᱱᱛᱮ ᱱᱟᱛᱮ ᱠᱚᱭᱚᱜ ᱯᱮ, ᱮᱛᱚᱢ ᱠᱚᱭᱮ, ᱟᱨ ᱠᱚᱭᱮ ᱥᱮᱫ ᱫᱚ ᱠᱤᱥᱠᱩ ᱚᱲᱟᱜ᱾ ᱟᱪᱪᱷᱟ, ᱱᱟᱛᱮ, ᱱᱟᱛᱮ ᱫᱩᱲᱩᱵ ᱯᱮ᱾ ᱫᱩᱲᱩᱵ ᱯᱮ, ᱥᱮ ᱵᱟᱯᱮ ᱫᱩᱲᱩᱵᱟ? ᱫᱩᱲᱩᱵ ᱫᱚᱞᱮ ᱫᱩᱲᱩᱵ ᱜᱮᱭᱟ᱾ ᱤᱡ ᱫᱩᱲᱩᱵ ᱯᱮ ᱱᱟᱛᱮ᱾ ᱦᱮᱸ, ᱤᱡ ᱜᱮ᱾ ᱤᱡ ᱟᱯᱮ ᱜᱤᱫᱽᱨᱟᱹ ᱠᱚ ᱵᱟᱹᱱᱩᱜ ᱠᱚᱣᱟ, ᱥᱟᱯᱷᱟ ᱠᱚ ᱵᱟᱹᱱᱩᱜ ᱠᱚᱣᱟ᱾ ᱟᱫᱚ ᱚᱱᱟ ᱵᱚᱱ ᱵᱩᱡᱽ ᱜᱮᱭᱟ ᱥᱮ? ᱥᱟᱯᱷᱟ ᱠᱚ ᱦᱚᱸ ᱥᱟᱵ ᱠᱚ ᱫᱟᱹᱲ ᱪᱟᱵᱟ ᱠᱮᱫ ᱠᱚ᱾ ᱱᱤᱭᱟᱹ ᱥᱩᱛᱨᱚ ᱮᱨᱟ ᱤᱭᱟᱹ ᱢᱮᱞᱟ ᱴᱷᱮᱱ ᱠᱚ ᱪᱟᱞᱟᱣ ᱪᱟᱵᱟᱭᱮᱱᱟ᱾ ᱟᱹᱭᱠᱟᱹᱣᱟᱜ ᱯᱮ᱾ ᱟᱫᱚ ᱱᱤᱛᱚᱜ ᱢᱮᱞᱟ ᱵᱟᱞᱟ ᱠᱚᱲᱟ᱾ ᱵᱟᱞᱟ ᱠᱚᱲᱟ ᱠᱟᱱᱟᱭ ᱥᱮ ᱵᱟᱞᱟ ᱠᱚᱲᱟ? ᱥᱮᱫᱟᱭ ᱠᱷᱚᱱ ᱜᱮ᱾ ᱵᱟᱞᱟ ᱠᱚᱲᱟ ᱠᱟᱱᱟᱭ᱾ ᱵᱟᱝ, ᱥᱮᱫᱟᱭ ᱠᱷᱚᱱ ᱵᱟᱝ᱾ ᱞᱚᱞᱚ ᱵᱟᱹᱠᱤ᱾ ᱱᱟᱦᱟᱜ ᱡᱚᱲᱟᱣ ᱠᱮᱫᱟ ᱵᱚᱱ, ᱩᱱ ᱠᱷᱚᱱ ᱜᱮᱛᱚ ᱵᱟᱞᱟ ᱠᱚᱲᱟ ᱫᱚ ᱦᱩᱭᱱᱟ᱾ ᱵᱟᱠᱷᱟᱡ ᱯᱟᱹᱦᱤᱞ ᱠᱷᱚᱱ ᱫᱚ ᱚᱠᱟᱨᱮᱢ ᱧᱟᱢ ᱠᱮᱭᱟ? ᱦᱳᱭ᱾ ᱚᱠᱟ ᱫᱩᱱᱤᱭᱟᱹ ᱨᱮ ᱪᱚᱝ ᱟᱢᱮᱢ ᱧᱮᱞᱮ ᱠᱟᱱ ᱛᱟᱦᱮᱸᱫ ᱦᱟᱴ ᱴᱟᱺᱰᱤ ᱤᱭᱟᱹ, ᱥᱮ ᱪᱮᱫ? ᱞᱟᱹᱭ ᱢᱮ᱾ ᱦᱮᱸ?